ᱪᱤᱞᱤ ᱦᱩᱭᱩᱜ ᱛᱟᱢᱟ ᱱᱟᱱ? ᱞᱟᱹᱭ ᱢᱮ᱾ ᱦᱮᱸ, ᱴᱷᱤᱠ ᱜᱮᱭᱟ᱾ ᱜᱟᱞᱢᱟᱨᱟᱣ ᱤᱧ ᱦᱚᱸ ᱵᱚᱦᱩᱛ ᱵᱟᱲᱤ ᱠᱮ ᱵᱟᱛ᱾ ᱛᱚ ᱚᱲᱟᱜ ᱨᱮᱱ ᱠᱚ ᱵᱟᱲᱟᱭ ᱜᱮᱭᱟ? ᱦᱮᱸ᱾ ᱚᱲᱟᱜ ᱨᱮᱱ ᱮᱢ ᱞᱟᱹᱭ ᱛᱚ ᱟᱢ ᱚᱲᱟᱜ ᱨᱮᱱ ᱠᱚ ᱵᱟᱲᱟᱭ ᱜᱮᱭᱟ? ᱦᱮᱸ, ᱤᱧ ᱯᱩᱨᱟᱹᱧ ᱜᱟᱞᱢᱟᱨᱟᱣ ᱵᱟᱲᱟᱭ ᱜᱮᱭᱟ ᱠᱚ᱾ ᱛᱚ ᱭᱟᱨ ᱜᱟᱛᱮ ᱠᱚ, ᱯᱟᱹᱦᱤᱞ ᱨᱮ ᱢᱤᱫᱴᱟᱝ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱜᱼᱟ, ᱟᱨ ᱯᱟᱹᱦᱤᱞ ᱨᱮ ᱛᱷᱟᱢᱵᱱᱮᱞ ᱟᱨ ᱴᱟᱭᱴᱮᱞ ᱨᱮᱦᱚᱸ ᱯᱮ ᱧᱮᱞ ᱠᱮᱫᱟ᱾ ᱱᱟᱦᱟᱜ ᱱᱚᱰᱮ ᱱᱚᱝᱠᱟ ᱯᱮ ᱧᱮᱞ ᱠᱮᱫᱟ ᱡᱮ ᱵᱚᱞᱮ ᱵᱟᱨᱭᱟ ᱠᱩᱲᱤ ᱠᱚᱲᱟ ᱠᱚ ᱥᱟᱵ ᱟᱠᱟᱫ ᱠᱤᱱᱟ᱾ ᱱᱟᱦᱟᱜ ᱡᱟᱦᱟᱸᱭ ᱠᱚ ᱥᱟᱵ ᱟᱠᱟᱫ ᱠᱤᱱᱟ, ᱱᱟᱦᱟᱜ ᱩᱱᱠᱤᱱ ᱫᱚ ᱮᱫᱽᱨᱮ ᱥᱮ ᱨᱟᱸᱜᱟᱣ ᱫᱚ ᱵᱟᱝ ᱤᱧ ᱧᱮᱞᱮᱫ ᱠᱤᱱᱟ᱾ ᱱᱟᱦᱟᱜ ᱡᱟᱦᱟᱸᱭ ᱥᱟᱥᱟᱵ ᱠᱚ ᱠᱟᱱᱟ ᱠᱚ, ᱱᱟᱦᱟᱜ ᱱᱩᱠᱩ ᱪᱮᱛᱟᱱ ᱨᱮᱜᱮ ᱤᱧᱟᱹᱜ ᱨᱟᱸᱜᱟᱣ ᱫᱚ᱾ ᱱᱩᱠᱩ ᱜᱮ ᱤᱧ ᱫᱚ ᱮᱫᱽᱨᱮᱧ ᱧᱮᱞᱮᱫ ᱠᱚᱣᱟ᱾ ᱱᱩᱠᱤᱱ ᱠᱩᱲᱤ ᱠᱚᱲᱟ ᱱᱟᱦᱟᱜ ᱡᱟᱦᱟᱸ ᱠᱤᱱ ᱜᱟᱹᱞᱛᱤ ᱠᱟᱜᱼᱟ, ᱚᱱᱟ ᱜᱟᱹᱞᱛᱤ ᱧᱮᱞ ᱠᱟᱛᱮ ᱫᱚ ᱱᱟᱦᱟᱜ ᱤᱧ ᱫᱚ ᱩᱱᱠᱤᱱ ᱠᱩᱲᱤ ᱠᱚᱲᱟ ᱫᱚ ᱮᱫᱽᱨᱮ ᱫᱚ ᱵᱟᱝ ᱜᱤᱧ ᱧᱮᱞᱮᱫ ᱠᱤᱱᱟ᱾ ᱱᱟᱦᱟᱜ ᱡᱟᱦᱟᱸᱭ ᱥᱟᱵ ᱦᱚᱲ ᱠᱟᱱᱟ ᱠᱚ, ᱥᱟᱥᱟᱵ ᱦᱚᱲ ᱠᱟᱱᱟ ᱠᱚ, ᱱᱩᱠᱩ ᱜᱮ ᱦᱟᱸᱜ ᱮᱫᱽᱨᱮᱧ ᱧᱮᱞᱮᱫ ᱠᱚᱣᱟ᱾ ᱛᱚ ᱤᱧ ᱪᱮᱫᱟᱜ ᱤᱧ ᱧᱮᱞᱮᱫ ᱠᱚᱣᱟ ᱮᱫᱽᱨᱮ? ᱱᱚᱣᱟ ᱜᱮ ᱯᱷᱩᱞ ᱰᱤᱴᱮᱞᱥ ᱵᱷᱟᱵᱮᱧ ᱵᱟᱲᱟᱭ ᱦᱚᱪᱚ ᱵᱚᱱᱟ ᱡᱮ ᱪᱮᱫᱟᱜ ᱮᱫᱽᱨᱮᱧ ᱧᱮᱞᱮᱫ ᱠᱚᱣᱟ ᱥᱮ ᱨᱟᱸᱜᱟᱣ ᱜᱤᱧ ᱧᱮᱞᱮᱫ ᱠᱚᱣᱟ ᱥᱮ ᱪᱮᱫ ᱠᱚ ᱜᱟᱹᱞᱛᱤ ᱠᱟᱜᱼᱟ᱾ ᱥᱟᱱᱟᱢ ᱠᱤᱪᱷᱩ ᱵᱟᱲᱟᱭᱟᱵᱚᱱ, ᱮᱠᱥᱯᱞᱮᱱ ᱟᱵᱚᱱ, ᱵᱩᱡᱷᱟᱹᱣ ᱟᱵᱚᱱ ᱱᱚᱣᱟ ᱵᱷᱤᱰᱤᱭᱳ ᱨᱮ ᱡᱮ ᱥᱟᱹᱨᱤ ᱡᱤᱱᱤᱥ ᱪᱮᱫ ᱠᱟᱱᱟ, ᱥᱟᱹᱨᱤ ᱠᱟᱛᱷᱟ ᱪᱮᱫ ᱠᱟᱱᱟ᱾ ᱴᱷᱤᱠ ᱜᱮᱭᱟ, ᱵᱮᱱᱟᱣᱟ ᱛᱮᱦᱮᱧ ᱫᱚ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ᱾ ᱴᱷᱤᱠ ᱜᱮᱭᱟ, ᱟᱨ ᱢᱩᱪᱟᱹᱫ ᱫᱷᱟᱹᱨᱤᱡ ᱵᱷᱤᱰᱤᱭᱳ ᱫᱚ ᱚᱵᱚᱥᱥᱳᱭ ᱯᱮ ᱧᱮᱞ ᱜᱮᱭᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱵᱷᱤᱰᱤᱭᱳ ᱨᱮ ᱪᱮᱫ ᱤᱧ ᱢᱮᱱ ᱟᱠᱟᱫᱼᱟ ᱟᱨ ᱪᱮᱫ ᱤᱧ ᱩᱫᱩᱜ ᱟᱠᱟᱫ ᱯᱮᱭᱟ᱾ ᱴᱷᱤᱠ ᱜᱮᱭᱟ, ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱟᱨ ᱡᱮᱭᱥᱮ ᱠᱤᱧ ᱞᱟᱹᱭᱟᱫ ᱯᱮᱭᱟ ᱡᱮ ᱵᱚᱞᱮ ᱵᱟᱨᱭᱟ ᱠᱩᱲᱤ ᱠᱚᱲᱟ ᱠᱟᱛᱷᱟ ᱥᱮ ᱛᱷᱟᱢᱵᱱᱮᱞ ᱠᱚᱨᱮ ᱦᱚᱸ ᱯᱮ ᱧᱮᱞ ᱠᱮᱫᱟ, ᱴᱟᱭᱴᱮᱞ ᱠᱚᱨᱮ ᱦᱚᱸ ᱯᱮ ᱧᱮᱞ ᱠᱮᱫᱟ, ᱦᱮᱸ ᱥᱮ ᱵᱟᱝ? ᱛᱚ ᱭᱟᱨ ᱜᱟᱛᱮ ᱠᱚ, ᱤᱧ ᱡᱟᱦᱟᱸ ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱤᱧ ᱩᱫᱩᱜ ᱟᱫ ᱯᱮᱭᱟ, ᱱᱚᱣᱟ ᱵᱷᱤᱰᱤᱭᱳ ᱠᱞᱤᱯ ᱨᱮ ᱟᱹᱰᱤ ᱟᱭᱢᱟ ᱜᱟᱱ ᱠᱩᱲᱤ ᱠᱚᱲᱟ ᱵᱚᱱ ᱧᱮᱞ ᱠᱮᱫ ᱠᱚᱣᱟ᱾ ᱱᱩᱠᱩ ᱠᱩᱲᱤ ᱠᱚᱲᱟ ᱫᱚ ᱱᱟᱦᱟᱜ ᱢᱤᱫ ᱴᱚᱞᱟ ᱨᱮᱱ ᱠᱟᱱ ᱜᱮᱭᱟ ᱠᱚ᱾ ᱴᱷᱤᱠ ᱜᱮᱭᱟ, ᱱᱟᱦᱟᱜ ᱢᱤᱫ ᱴᱚᱞᱟ ᱨᱮᱱ ᱠᱟᱱ ᱜᱮᱭᱟ ᱠᱚ᱾ ᱱᱟᱦᱟᱜ ᱱᱩᱠᱤᱱ ᱥᱠᱤᱢ ᱨᱮ ᱡᱟᱦᱟᱸ ᱠᱩᱲᱤ ᱠᱚᱲᱟᱧ ᱞᱟᱹᱭᱮᱫ ᱠᱤᱱᱟ, ᱱᱩᱠᱤᱱ ᱠᱩᱲᱤ ᱠᱚᱲᱟ ᱫᱚ ᱱᱟᱦᱟᱜ ᱫᱩᱞᱟᱹᱲ ᱫᱩᱯᱞᱟᱹᱲ ᱱᱚᱝᱠᱟ ᱪᱚᱜ ᱪᱮᱨᱮᱡ ᱜᱟᱛᱮ ᱠᱤᱱ ᱛᱟᱦᱮᱸ ᱠᱟᱱᱟ᱾ ᱟᱨ ᱱᱩᱠᱩ ᱡᱟᱦᱟᱸᱭ ᱟᱛᱳ ᱨᱮᱱ ᱠᱚᱲᱟ ᱠᱟᱱᱟ ᱠᱚ, ᱱᱩᱠᱩ ᱫᱚ ᱱᱟᱦᱟᱜ ᱠᱚ ᱥᱟᱵ ᱠᱟᱜ ᱠᱤᱱᱟ, ᱜᱟᱡᱟᱲ ᱠᱷᱚᱡ ᱠᱚ ᱥᱟᱵ ᱟᱹᱜᱩ ᱠᱟᱜ ᱠᱤᱱᱟ᱾ ᱴᱷᱤᱠ ᱜᱮᱭᱟ, ᱛᱚ ᱭᱟᱨ ᱜᱟᱛᱮ ᱠᱚ, ᱛᱤᱱᱟᱹᱜ ᱜᱟᱱ ᱱᱚᱣᱟ ᱵᱷᱟᱞᱮ ᱠᱚ ᱠᱟᱹᱢᱤᱭᱮᱫᱟ, ᱟᱯᱮ ᱜᱮ ᱞᱟᱹᱭ ᱛᱟᱵᱚᱱ ᱯᱮ᱾ ᱟᱨ ᱠᱟᱛᱷᱟ ᱫᱚ ᱦᱩᱭᱩᱜ ᱠᱟᱱᱟ ᱜᱟᱛᱮ ᱠᱚ, ᱱᱩᱠᱤᱱ ᱥᱟᱵ ᱨᱮᱱᱟᱜ ᱩᱪᱤᱛ ᱫᱚ ᱵᱟᱝ ᱛᱟᱦᱮᱸ ᱠᱟᱱᱟ᱾ ᱟᱨ ᱡᱩᱫᱤ ᱦᱚᱸᱵᱚᱱ ᱥᱟᱵ ᱠᱮᱫ ᱠᱤᱱᱟ, ᱥᱟᱵ ᱠᱟᱛᱮ ᱥᱤᱫᱷᱟᱹ ᱢᱟᱹᱡᱷᱤ ᱦᱟᱲᱟᱢ ᱴᱷᱮᱡ ᱥᱮ ᱟᱛᱳ ᱫᱚᱥ ᱴᱷᱮᱡ ᱡᱤᱢᱟᱹ ᱡᱟᱹᱨᱩᱲ ᱛᱟᱦᱮᱸ ᱠᱟᱱᱟ᱾ ᱠᱟᱨᱚᱱ ᱪᱮᱫᱟᱜ ᱤᱧ ᱢᱮᱱᱫᱟ ᱱᱚᱣᱟ ᱠᱟᱛᱷᱟ ᱫᱚ, ᱡᱮ ᱵᱚᱞᱮ ᱱᱩᱠᱤᱱ ᱫᱚ ᱟᱛᱳ ᱨᱮᱱ ᱠᱩᱲᱤ ᱠᱚᱲᱟ ᱠᱟᱱᱟ ᱠᱤᱱ, ᱟᱨ ᱱᱩᱠᱩ ᱟᱛᱳ ᱨᱮᱱ ᱠᱚᱲᱟ ᱡᱟᱦᱟᱸ ᱠᱟᱱᱟ ᱠᱚ, ᱱᱩᱠᱩ ᱡᱟᱦᱟᱸᱭ ᱥᱟᱥᱟᱵ ᱠᱚ ᱠᱟᱱᱟ ᱠᱚ, ᱱᱚᱝᱠᱟ ᱠᱚ ᱜᱟᱹᱞᱛᱤ ᱠᱟᱜᱼᱟ, ᱱᱚᱝᱠᱟ ᱠᱚ ᱜᱟᱹᱞᱛᱤ ᱠᱟᱜᱼᱟ, ᱡᱟᱦᱟᱸ ᱛᱤᱱᱟᱹᱜ ᱜᱤᱧ ᱮᱜᱮᱨ ᱠᱚᱣᱟ ᱥᱮ ᱡᱟᱦᱟᱸ ᱛᱤᱱᱟᱹᱜ ᱜᱤᱧ ᱢᱮᱛᱟ ᱠᱚᱣᱟ ᱡᱮ ᱤᱱᱟᱹᱜ ᱜᱮ ᱠᱚᱢ ᱯᱟᱲᱟᱜᱼᱟ ᱢᱚᱱᱮ ᱦᱚᱭ᱾ ᱛᱚ ᱤᱧᱟᱹᱜ ᱠᱮᱦᱱᱟ ᱫᱚ ᱦᱩᱭᱩᱜ ᱠᱟᱱᱟ ᱜᱟᱛᱮ ᱠᱚ, ᱡᱮ ᱱᱩᱠᱤᱱ ᱡᱟᱦᱟᱸᱭ ᱠᱩᱲᱤ ᱠᱚᱲᱟ ᱠᱟᱱᱟ ᱠᱤᱱ, ᱱᱩᱠᱤᱱ ᱫᱚ ᱟᱯᱱᱟᱨ ᱠᱩᱲᱤ ᱠᱚᱲᱟ ᱠᱟᱱᱟ ᱠᱤᱱ, ᱵᱚᱞᱛᱮ ᱟᱛᱳ ᱨᱮᱱ ᱠᱟᱱᱟ ᱠᱤᱱ, ᱴᱷᱤᱠ ᱜᱮᱭᱟ᱾ ᱛᱚ ᱱᱚᱝᱠᱟ ᱥᱟᱵ ᱠᱟᱛᱮ ᱥᱳᱥᱟᱞ ᱢᱤᱰᱤᱭᱟ ᱨᱮ ᱵᱷᱤᱰᱤᱭᱳ ᱠᱟᱛᱮ ᱥᱳᱥᱟᱞ ᱢᱤᱰᱤᱭᱟ ᱨᱮ ᱟᱲᱟᱜ ᱫᱚ ᱡᱟᱹᱨᱩᱲ ᱪᱮᱫ ᱠᱟᱱᱟ? ᱥᱮ ᱪᱮᱫ ᱞᱮᱠᱟ? ᱥᱳᱥᱟᱞ ᱢᱤᱰᱤᱭᱟ ᱨᱮ ᱟᱲᱟᱜ ᱨᱮᱱᱟᱜ ᱡᱟᱹᱨᱩᱲ ᱫᱚ ᱪᱮᱫ ᱠᱟᱱᱟ? ᱠᱟᱨᱚᱱ ᱪᱮᱫᱟᱜ ᱥᱮ ᱟᱯᱱᱟᱨ ᱟᱯᱱᱟᱨ ᱢᱚᱫᱽᱫᱷᱮ ᱨᱮᱜᱮ ᱠᱟᱱᱟ ᱱᱚᱣᱟ ᱫᱚ, ᱟᱨ ᱟᱵᱚ ᱦᱚᱲ ᱦᱚᱲ ᱢᱚᱫᱽᱫᱷᱮ ᱨᱮᱜᱮ ᱱᱚᱣᱟ ᱠᱚ ᱦᱩᱭ ᱠᱟᱱᱟ᱾ ᱱᱟᱦᱟᱜ ᱰᱟᱺᱜᱩᱣᱟᱹ ᱠᱩᱲᱤ ᱠᱚᱲᱟ ᱠᱟᱱᱟ ᱠᱤᱱ ᱵᱟᱱᱟᱨ ᱜᱮ᱾ ᱛᱚ ᱥᱳᱥᱟᱞ ᱢᱤᱰᱤᱭᱟ ᱨᱮ ᱟᱲᱟᱜ ᱨᱮᱱᱟᱜ ᱫᱚᱨᱠᱟᱨ ᱪᱮᱫ ᱠᱟᱱᱟ? ᱱᱚᱰᱮ ᱱᱩᱠᱩᱣᱟᱜ ᱠᱟᱛᱷᱟ ᱵᱟᱛᱨᱟ ᱟᱸᱡᱚᱢ ᱠᱟᱛᱮ ᱵᱩᱡᱷᱟᱹᱜ ᱠᱟᱱᱟ ᱡᱮ ᱵᱚᱞᱮ ᱠᱟᱹᱦᱤ ᱱᱟ ᱠᱟᱹᱦᱤ ᱱᱩᱭ ᱠᱩᱲᱤ ᱡᱟᱦᱟᱸᱭ ᱠᱟᱱᱟᱭ, ᱠᱩᱲᱤ ᱥᱟᱶᱛᱮ ᱯᱟᱥᱮᱡ ᱱᱩᱠᱩ ᱟᱛᱳ ᱨᱮᱱ ᱠᱚᱲᱟ ᱞᱤᱝᱠ ᱫᱚᱦᱚᱭ ᱠᱚ ᱪᱮᱥᱴᱟ ᱞᱮᱫᱟ ᱟᱨ ᱫᱷᱟᱣ ᱵᱟᱭ ᱮᱢᱟᱣ ᱟᱠᱟᱫ ᱠᱚᱣᱟ᱾ ᱱᱟᱦᱟᱜ ᱚᱱᱟ ᱠᱷᱟᱹᱛᱤᱨ ᱛᱮ ᱱᱟᱦᱟᱜ ᱯᱟᱥᱮᱡ ᱩᱱᱤ ᱠᱚᱲᱟ ᱫᱚᱠᱚ ᱥᱟᱵ ᱠᱟᱛᱮ ᱠᱚ ᱱᱚᱝᱠᱟᱭᱮᱫᱮ ᱠᱟᱱᱟ᱾ ᱟᱯᱮ ᱵᱷᱤᱰᱤᱭᱳ ᱨᱮᱯᱮ ᱧᱮᱞ ᱫᱟᱲᱮᱭᱟᱜᱼᱟ ᱥᱮᱧ ᱩᱫᱩᱜ ᱟᱯᱮᱭᱟ᱾ ᱪᱤᱞᱤ ᱦᱩᱭᱩᱜ ᱛᱟᱢᱟ ᱱᱟᱱ? ᱞᱟᱹᱭ ᱢᱮ᱾ ᱦᱮᱸ, ᱴᱷᱤᱠ ᱜᱮᱭᱟ, ᱜᱟᱞᱢᱟᱨᱟᱣ ᱤᱧ ᱦᱚᱸ ᱵᱚᱦᱩᱛ ᱵᱟᱹᱲᱤᱡ ᱜᱮ᱾ ᱛᱚ ᱚᱲᱟᱜ ᱨᱮᱱ ᱠᱚ ᱵᱟᱲᱟᱭ ᱜᱮᱭᱟ? ᱦᱮᱸ, ᱚᱲᱟᱜ ᱨᱮᱱ ᱮᱢ ᱞᱟᱹᱭ ᱛᱚ ᱟᱢ ᱚᱲᱟᱜ ᱨᱮᱱ ᱠᱚ ᱵᱟᱲᱟᱭ ᱜᱮᱭᱟ? ᱦᱮᱸ, ᱤᱧ ᱯᱩᱨᱟᱹᱧ ᱜᱟᱞᱢᱟᱨᱟᱣ ᱵᱟᱲᱟᱭ ᱜᱮᱭᱟ ᱠᱚ᱾ ᱦᱮᱸ, ᱡᱚᱛᱚ ᱦᱚᱲ ᱠᱚ ᱵᱟᱲᱟᱭ ᱜᱮᱭᱟ, ᱦᱮᱸ ᱵᱟᱝ? ᱛᱚ ᱚᱲᱟᱜ ᱨᱮᱱ ᱠᱚ ᱵᱟᱲᱟᱭ ᱠᱷᱟᱡ ᱚᱲᱟᱜ ᱜᱮ ᱰᱟᱭᱨᱮᱠᱴ ᱮᱢ ᱚᱲᱟᱜ ᱮᱢ ᱵᱚᱞᱚ ᱠᱚᱜ ᱜᱮᱭᱟ? ᱵᱟᱨᱦᱮ ᱩᱰᱩᱠ ᱨᱮ ᱪᱮᱫ? ᱚᱲᱟᱜ ᱤᱧ ᱪᱟᱞᱟᱣ ᱞᱮᱱ ᱜᱮᱭᱟ, ᱟᱫᱚ ᱧᱮᱞ ᱞᱮᱢ ᱤᱭᱟᱹ ᱠᱚ ᱚᱲᱟᱜ ᱨᱮᱱ ᱦᱚᱲ᱾ ᱱᱚᱰᱮ ᱵᱮᱥ ᱵᱮᱥ᱾ ᱦᱮᱸ, ᱚᱲᱟᱜ ᱜᱮ ᱦᱤᱡᱩᱜ ᱪᱟᱹᱦᱤ ᱥᱮ? ᱟᱫᱚ ᱚᱲᱟᱜ ᱜᱤᱧ ᱦᱮᱡ ᱞᱮᱱ ᱜᱮ, ᱛᱚ ᱚᱲᱟᱜ ᱤᱱᱠᱟᱹ ᱛᱮᱜᱮ ᱟᱫᱚ ᱯᱷᱤᱨ ᱞᱤᱧ ᱚᱱᱠᱟ ᱵᱷᱮᱲᱟ ᱠᱟᱹᱧ ᱠᱟᱨ ᱡᱟᱵ ᱵᱷᱮᱲᱟ ᱥᱟᱞᱟ ᱤᱧ ᱵᱟᱹᱦᱩ ᱱᱟᱭ ᱡᱟᱶᱟᱭ ᱠᱚᱲᱟ ᱤᱧ ᱛᱟᱦᱮᱱ ᱠᱟᱹᱱᱟᱹᱧ ᱢᱟᱹᱦᱱᱟᱹ ᱵᱷᱳᱨ ᱞᱮᱠᱟ ᱚᱲᱟᱜ ᱨᱮᱭᱟᱜ᱾ ᱥᱟᱞᱟ ᱩᱱᱠᱩ ᱚᱲᱟᱜ ᱨᱮ ᱰᱟᱭᱨᱮᱠᱴ ᱵᱚᱞᱚᱜ ᱠᱟᱱᱟ, ᱚᱸᱰᱮ ᱜᱮ ᱵᱚᱞᱚᱜ ᱠᱟᱹᱱᱟᱹᱧ ᱤᱧ᱾ ᱦᱟᱢᱨᱮ ᱠᱷᱟᱞᱮ ᱜᱟᱨᱞᱯᱷᱨᱮᱱᱰ ᱭᱟ, ᱤᱭᱟᱹ ᱢᱮᱱᱟᱜ ᱛᱟᱢᱟ᱾ ᱦᱳᱭ, ᱡᱟᱹᱨᱩᱲ ᱢᱮᱱᱟᱜᱼᱟ, ᱥᱟᱞᱟ ᱡᱳᱨ ᱥᱮ ᱛᱟᱦᱮᱱᱟ᱾ ᱚᱲᱟᱜ ᱨᱮ ᱫᱩᱱᱟᱹ ᱠᱟᱛᱮ ᱦᱤᱡᱩᱜ ᱠᱟᱱ ᱭᱟ᱾ ᱱᱮᱲᱟ᱾ ᱵᱷᱟᱹᱲᱩᱣᱟᱹ ᱪᱩᱫᱤ ᱟᱲᱟᱜ ᱛᱟᱢᱟ᱾ ᱦᱮᱸ? ᱱᱤᱛᱚᱜ ᱵᱟᱯᱞᱟ ᱦᱩᱭᱩᱜ ᱠᱟᱱ ᱛᱟᱦᱮᱸ, ᱡᱮ ᱡᱟᱹᱨᱜᱤ ᱵᱟᱹᱧ ᱪᱟᱞᱟᱣ ᱞᱮᱱᱟ ᱛᱮᱦᱮᱧ᱾ ᱠᱤᱭᱩᱸᱠᱤ ᱱᱚᱰᱮ ᱜᱮ ᱛᱟᱦᱮᱸ ᱠᱟᱱᱟ ᱥᱮ, ᱚᱱᱟᱛᱮ ᱪᱮᱫ ᱪᱟᱞᱟᱣ᱾ ᱛᱟᱣ ᱟᱢ ᱫᱟᱫᱟ ᱛᱟᱠᱚ ᱦᱚᱸᱢ ᱧᱮᱞ ᱟᱠᱟᱫ ᱠᱚᱜᱮᱭᱟ? ᱦᱮᱸ᱾ ᱟᱢ ᱫᱟᱫᱟ ᱛᱟᱠᱚ ᱦᱚᱸᱠᱚ ᱧᱮᱞ ᱠᱟᱫᱮ ᱜᱮᱭᱟ? ᱟᱫᱚ ᱯᱷᱳᱴᱳ ᱩᱫᱩᱜ ᱟᱫ ᱛᱟᱦᱮᱸ ᱠᱚᱣᱟ, ᱦᱮᱸ᱾ ᱯᱷᱳᱴᱳ ᱩᱫᱩᱜ ᱟᱠᱟᱫ᱾ ᱟᱨ ᱞᱮ, ᱮᱱᱟ ᱛᱮᱦᱮᱧ ᱡᱟᱶᱟᱭ ᱦᱮᱡ ᱠᱟᱱ ᱛᱟᱵᱚᱱᱟᱭ᱾ ᱦᱮᱸ? ᱟᱨ ᱥᱟᱞᱮ ᱯᱮᱭᱟ ᱵᱤᱥᱛᱤ ᱫᱟᱬᱟ ᱛᱮ ᱧᱩᱛᱩᱢ ᱠᱟᱱᱟ ᱪᱮᱫ? ᱮ, ᱠᱚᱲᱟ ᱢᱮᱭᱟ᱾ ᱮ, ᱱᱚᱱᱛᱮ ᱢᱩᱠᱷᱲᱟ ᱠᱚᱭ ᱢᱮᱭᱟ᱾ ᱠᱚᱭ ᱢᱮ ᱢᱩᱠᱷᱲᱟ ᱦᱚᱸ᱾ ᱴᱩᱯᱨᱤ ᱫᱚ ᱚᱪᱚᱜ ᱛᱟᱢ᱾ ᱴᱩᱯᱨᱤ ᱚᱪᱚᱜ ᱛᱟᱢ ᱛᱚ᱾ ᱠᱷᱳᱞᱳ ᱵᱷᱟᱭ᱾ ᱟᱫᱚ ᱛᱤ ᱫᱚ ᱢᱤᱫ ᱟᱲᱮ ᱜᱮ ᱛᱟᱢ᱾ ᱛᱤ ᱫᱚ ᱢᱤᱫ ᱟᱲᱮ ᱛᱟᱢ, ᱩᱫ ᱫᱚ ᱢᱤᱫ ᱟᱲᱮ ᱛᱟᱢ᱾ ᱦᱚᱦᱚ ᱠᱚᱯᱮ᱾ ᱦᱮᱸ, ᱴᱷᱤᱠ ᱜᱮᱭᱟ᱾ ᱪᱮᱦᱨᱟ ᱧᱮᱞ ᱦᱚᱪᱚᱜ ᱢᱮ᱾ ᱪᱮᱦᱨᱟ ᱧᱮᱞ ᱦᱚᱪᱚᱜ ᱛᱟᱢ᱾ ᱴᱩᱯᱨᱤ ᱫᱚ ᱵᱚᱭᱟ᱾ ᱵᱟᱝ ᱫᱚ ᱵᱟᱝ᱾ ᱮᱢᱟᱭ ᱢᱮ, ᱴᱩᱯᱨᱤ᱾ ᱴᱩᱯᱨᱤ, ᱴᱩᱯᱨᱤ, ᱴᱩᱯᱨᱤ᱾ ᱦᱚᱨ ᱟᱞᱚᱢ ᱦᱚᱨ᱾ ᱨᱟᱡᱮᱱᱫᱨᱚ ᱠᱷᱚᱱ ᱥᱟᱱᱟᱢ ᱠᱚ ᱵᱟᱲᱟᱭ ᱜᱮᱭᱟ ᱱᱚᱰᱮ ᱨᱮᱱ ᱠᱚᱲᱟ ᱭᱟ᱾ ᱟᱨᱮ ᱭᱟᱨ, ᱵᱟᱲᱟᱭ ᱜᱮᱭᱟ ᱠᱚ᱾ ᱡᱚᱛᱚ ᱠᱚ ᱵᱟᱲᱟᱭ ᱜᱮᱭᱟ᱾ ᱵᱟᱲᱟᱭ ᱜᱮᱭᱟᱞᱮ ᱥᱮ᱾ ᱛᱚ ᱚᱲᱟᱜ ᱨᱮ ᱛᱚ ᱵᱟᱲᱟᱭ ᱠᱷᱟᱡ ᱠᱚ ᱚᱲᱟᱜ ᱨᱮ ᱪᱟᱞᱟᱜ᱾ ᱦᱮᱸ᱾ ᱫᱮᱞᱟ ᱚᱲᱟᱜ᱾ ᱱᱤᱛ ᱫᱚ ᱚᱸᱰᱮ ᱫᱮᱠᱷᱤ᱾ ᱫᱮᱞᱟ ᱢᱤᱫ ᱵᱤᱫᱟᱹᱭᱟᱵᱚᱱ ᱢᱤᱫᱴᱟᱝ ᱟᱨᱦᱚᱸ ᱠᱩᱲᱤ᱾ ᱚᱲᱟᱜ ᱨᱮ ᱥᱩᱠᱨᱤ ᱵᱟᱹᱱᱩᱜ ᱠᱚ ᱛᱟᱠᱚᱣᱟ ᱠᱩᱴᱟᱹᱢ ᱞᱟᱹᱜᱤᱫ? ᱦᱮᱸ? 100 ᱴᱟᱠᱟ ᱠᱚ ᱵᱚᱞᱥᱤ ᱨᱮ ᱮᱠᱴᱟ᱾ ᱢᱟᱹᱡᱷᱤ ᱦᱚᱲ ᱦᱩᱭ ᱜᱮᱭᱟ᱾ ᱱᱚᱰᱮ ᱫᱟᱬᱟ ᱛᱚ ᱚᱲᱟᱜ ᱨᱮᱦᱚᱸ ᱦᱚᱦᱚ ᱯᱮᱭᱟ᱾ ᱮ ᱫᱤᱞᱤᱯ, ᱚᱲᱟᱜ ᱮᱢ ᱤᱫᱤᱭᱟ, ᱚᱲᱟᱜ ᱮᱴᱟᱜ ᱦᱚᱸ ᱩᱰᱩᱠᱚᱜ ᱢᱮᱭᱟ᱾ ᱮ ᱫᱤᱞᱤᱯ, ᱫᱤᱞᱤᱯ᱾ ᱪᱮᱫ ᱠᱟᱱᱟ? ᱩᱱᱤ ᱚᱲᱟᱜ ᱜᱮ᱾ ᱦᱮᱸᱫᱮ, ᱤᱧ ᱴᱷᱮᱱ ᱜᱮ᱾ ᱫᱚᱥᱟᱨ ᱪᱟᱞᱟᱜ ᱢᱮ᱾ ᱫᱩᱭᱟ ᱫᱚ᱾ ᱚᱠᱚᱭᱴᱟᱜ ᱤᱭᱟᱹ ᱠᱟᱱᱟᱭ? ᱳᱠᱮ᱾ ᱟᱨᱮ ᱡᱟ ᱭᱟᱨ᱾ ᱯᱷᱳᱱ ᱢᱮᱥᱮ᱾ ᱮ ᱱᱟᱢᱵᱟᱨ, ᱯᱷᱳᱱ ᱛᱟᱠᱚ ᱢᱮ ᱩᱱᱠᱩᱣᱟᱜ᱾ ᱱᱟ, ᱟᱢ ᱴᱷᱮᱱ ᱱᱟᱢᱵᱟᱨ ᱦᱮᱱᱟᱜ ᱜᱮᱛᱚ ᱫᱤᱞᱤᱯ? ᱚᱠᱚᱭ ᱛᱟᱠᱚ? ᱩᱱᱠᱩᱣᱟᱜ? ᱵᱟᱭ ᱫᱩᱞ ᱨᱟᱹᱥᱠᱟᱹ ᱫᱚ ᱵᱟᱹᱱᱩᱜᱼᱟ, ᱞᱟᱞᱪᱟᱸᱫ᱾ ᱥᱟᱞᱟ ᱡᱷᱟᱸᱴᱤᱧ ᱦᱮᱸ ᱢᱟ, ᱞᱟᱞᱪᱟᱸᱫ ᱠᱚ ᱯᱷᱳᱱ ᱟᱠᱚ ᱢᱮ᱾ ᱦᱟᱯᱮ ᱤᱧ ᱯᱷᱳᱱ ᱠᱟᱱᱟ, ᱚᱠᱟᱨᱮ? ᱯᱷᱳᱱ ᱟᱠᱚ ᱠᱟᱱᱟ᱾ ᱵᱚᱞᱮ ᱩᱱᱤ ᱠᱚᱲᱟ ᱡᱟᱦᱟᱸ ᱠᱟᱱᱟᱭ, ᱩᱱᱤ ᱡᱟᱦᱟᱸ ᱠᱚᱲᱟ ᱜᱤᱫᱽᱨᱟᱹ ᱠᱟᱱᱟᱭ, ᱡᱟᱦᱟᱸ ᱠᱚ ᱥᱟᱵ ᱟᱠᱟᱫᱮᱭᱟ, ᱱᱟᱦᱟᱜ ᱩᱱᱤ ᱧᱩᱛᱩᱢ ᱧᱩᱢ ᱠᱟᱛᱮ ᱩᱱᱠᱩ ᱠᱚᱲᱟ ᱱᱟᱦᱟᱜ ᱮ ᱢᱮᱛᱟ ᱠᱚ ᱠᱟᱱᱟ᱾ ᱟᱨ ᱠᱩᱲᱤ ᱱᱟᱦᱟᱜ ᱠᱚ ᱠᱩᱠᱞᱤ ᱤᱫᱤ ᱠᱟᱱᱟ, ᱠᱩᱞᱤ ᱤᱫᱤ ᱠᱟᱱᱟ ᱠᱚ ᱱᱚᱣᱟ ᱜᱮ ᱡᱮ ᱟᱢ ᱜᱚᱜᱚ ᱟᱢ ᱵᱟᱵᱟ ᱥᱮ ᱚᱲᱟᱜ ᱨᱮᱱ ᱯᱚᱨᱤᱵᱟᱨ ᱠᱚ ᱵᱟᱲᱟᱭ ᱜᱮᱭᱟ? ᱦᱮᱸ ᱠᱚ ᱵᱟᱲᱟᱭ ᱜᱮᱭᱟ᱾ ᱩᱱᱤ ᱠᱩᱲᱤ ᱱᱚᱣᱟ ᱦᱚᱸᱭ ᱢᱮᱱᱫᱟ, ᱩᱱᱠᱩ ᱠᱚᱲᱟ ᱠᱚ ᱢᱮᱱᱫᱟ, ᱟᱢ ᱫᱟᱫᱟᱭ ᱵᱟᱲᱟᱭ ᱜᱮᱭᱟ ᱥᱮ ᱟᱢ ᱫᱟᱫᱟ ᱛᱟᱠᱚ ᱠᱚ ᱵᱟᱲᱟᱭ ᱜᱮᱭᱟ? ᱩᱱᱤ ᱠᱩᱲᱤ ᱚᱱᱟ ᱦᱚᱸᱭ ᱢᱮᱱᱫᱟ ᱵᱟᱲᱟᱭ ᱜᱮᱭᱟ᱾ ᱴᱷᱤᱠ ᱜᱮᱭᱟ, ᱡᱚᱛᱚ ᱦᱚᱲ ᱠᱚ ᱵᱟᱲᱟᱭᱟ᱾ ᱛᱚᱵᱮ ᱱᱤᱱᱟᱹᱜ ᱜᱟᱱ ᱥᱳᱥᱟᱞ ᱢᱤᱰᱤᱭᱟ ᱨᱮ ᱟᱲᱟᱜ ᱨᱮᱱᱟᱜ ᱪᱮᱫ ᱡᱟᱹᱨᱩᱲ ᱛᱟᱦᱮᱸ ᱠᱟᱱᱟ? ᱟᱯᱮ ᱫᱚ ᱱᱚᱝᱠᱟᱱᱟᱜ ᱯᱮ ᱵᱷᱤᱰᱤᱭᱳᱭᱮᱫ ᱠᱟᱱᱟ, ᱵᱷᱤᱰᱤᱭᱳ ᱠᱟᱛᱮ ᱥᱳᱥᱟᱞ ᱢᱤᱰᱤᱭᱟ ᱨᱮᱯᱮ ᱟᱲᱟᱜ ᱮᱫᱟ ᱟᱨ ᱠᱩᱲᱤ ᱠᱚᱲᱟ ᱯᱮ ᱵᱚᱫᱱᱟᱢᱮᱫ ᱠᱚᱣᱟ᱾ ᱟᱨ ᱚᱱᱟᱜᱤᱧ ᱢᱮᱱ ᱫᱚᱦᱚ ᱠᱟᱜ ᱠᱟᱱᱟ ᱜᱟᱛᱮ ᱠᱚ, ᱡᱮ ᱱᱚᱝᱠᱟᱱᱟᱜ ᱡᱤᱱᱤᱥ, ᱱᱚᱝᱠᱟᱱᱟᱜ ᱪᱤᱡᱽ, ᱱᱚᱝᱠᱟᱱᱟᱜ ᱠᱞᱤᱯ ᱡᱩᱫᱤ ᱟᱞᱮ ᱵᱷᱤᱰᱤᱭᱳ ᱨᱮᱞᱮ ᱧᱟᱢ ᱞᱮᱠᱷᱟᱡ, ᱯᱷᱩᱴᱮᱡᱽ ᱞᱮ ᱧᱟᱢ ᱞᱮᱠᱷᱟᱡ, ᱛᱟᱦᱚᱞᱮ ᱟᱞᱮ ᱫᱚ ᱵᱟᱞᱮ ᱟᱹᱭᱠᱟᱹᱣᱟ, ᱱᱚᱣᱟ ᱪᱮᱛᱟᱱ ᱛᱮ ᱵᱷᱤᱰᱤᱭᱳ ᱫᱚ ᱟᱞᱮ ᱫᱚᱞᱮ ᱵᱮᱱᱟᱣ ᱜᱮᱭᱟ᱾ ᱛᱚᱵᱮ ᱤᱧ ᱢᱮᱱ ᱠᱟᱜ ᱠᱟᱱᱟ, ᱱᱚᱣᱟ ᱨᱮᱱᱟᱜ 100% ᱜᱟᱹᱞᱛᱤ, ᱠᱟᱹᱦᱤ ᱱᱟ ᱠᱟᱹᱦᱤ ᱜᱟᱹᱞᱛᱤ ᱦᱩᱭᱩᱜᱚᱜ ᱠᱟᱱᱟ ᱩᱱᱠᱩ ᱟᱛᱳ ᱨᱮᱱ ᱠᱚᱲᱟᱣᱟᱜ᱾ ᱠᱟᱨᱚᱱ ᱪᱮᱫᱟᱜ ᱥᱮ ᱵᱷᱤᱰᱤᱭᱳ ᱠᱮᱢᱨᱟ ᱛᱮ ᱥᱩᱴ ᱠᱟᱛᱮ, ᱠᱮᱢᱨᱟ ᱠᱟᱛᱮ ᱱᱟᱦᱟᱜ ᱥᱳᱥᱟᱞ ᱢᱤᱰᱤᱭᱟ ᱨᱮᱠᱚ ᱟᱲᱟᱜ ᱠᱟᱜᱼᱟ, ᱱᱚᱣᱟ ᱜᱟᱹᱞᱛᱤ ᱠᱟᱱ ᱛᱟᱠᱚᱣᱟ᱾ ᱟᱨ 2 ᱱᱚᱢᱵᱚᱨ ᱦᱩᱭᱩᱜ ᱠᱟᱱᱟ, ᱟᱛᱳ ᱫᱚᱥ ᱴᱷᱮᱡ ᱵᱟᱝ ᱡᱤᱢᱟᱹ ᱠᱟᱛᱮ ᱱᱟᱦᱟᱜ ᱟᱠᱚ ᱟᱠᱚ ᱛᱮ ᱚᱸᱰᱮ ᱠᱚ ᱜᱟᱞᱢᱟᱨᱟᱜ ᱠᱟᱱᱟ ᱥᱮᱠᱚ ᱵᱤᱪᱟᱹᱨᱚᱜ ᱠᱟᱱᱟ, ᱟᱪᱟᱨᱚᱜ ᱠᱟᱱᱟ, ᱱᱚᱣᱟ ᱫᱚ ᱛᱤᱱᱟᱹᱜ ᱜᱟᱱ ᱴᱷᱤᱠᱟ, ᱛᱤᱱᱟᱹᱜ ᱜᱟᱱ ᱥᱚᱴᱷᱤᱠᱟ? ᱢᱟ ᱟᱯᱮ ᱜᱮ ᱞᱟᱹᱭ ᱛᱟᱵᱚᱱ ᱯᱮ᱾ ᱛᱚ ᱠᱟᱹᱦᱤ ᱱᱟ ᱠᱟᱹᱦᱤ ᱱᱚᱰᱮ ᱵᱩᱡᱷᱟᱹᱜ ᱠᱟᱱᱟ ᱱᱩᱠᱩ ᱱᱤᱥᱪᱚᱭ ᱜᱟᱛᱮ ᱠᱚ ᱛᱟᱦᱮᱱ ᱠᱚ ᱪᱮᱥᱴᱟ ᱞᱮᱫᱟ ᱩᱱᱤ ᱠᱩᱲᱤ ᱥᱟᱶᱛᱮ, ᱚᱱᱟ ᱠᱟᱨᱚᱱ ᱛᱮᱜᱮ ᱯᱟᱥᱮᱡ ᱱᱚᱣᱟ ᱫᱚᱠᱚ ᱠᱤᱨᱛᱤ ᱠᱟᱱᱰᱚᱭᱮᱫ ᱠᱟᱱᱟ᱾ ᱵᱟᱝᱠᱷᱟᱡ ᱟᱛᱳ ᱫᱚᱥ ᱫᱚ ᱪᱤᱠᱟ ᱞᱟᱹᱜᱤᱫ ᱵᱚᱱ ᱫᱚᱦᱚ ᱠᱟᱜ ᱠᱚᱣᱟ? ᱠᱷᱟᱹᱞᱤ ᱧᱮᱞ ᱠᱚ ᱞᱟᱹᱜᱤᱫ? ᱵᱟᱝ᱾ ᱱᱚᱣᱟ ᱠᱚ ᱡᱟᱦᱟᱸ ᱠᱟᱹᱴᱤᱡ ᱠᱟᱹᱴᱤᱡ ᱡᱷᱟᱢᱮᱞᱟ ᱛᱟᱦᱮᱱᱟ, ᱡᱷᱩᱴ ᱡᱷᱟᱢᱮᱞᱟ ᱛᱟᱦᱮᱱᱟ, ᱱᱚᱣᱟ ᱠᱚ ᱵᱤᱪᱟᱹᱨ ᱠᱟᱛᱮ ᱥᱚᱢᱟᱫᱷᱟᱱ ᱞᱟᱹᱜᱤᱫ ᱛᱮᱵᱚᱱ ᱫᱚᱦᱚ ᱠᱟᱜ ᱠᱚᱣᱟ᱾ ᱛᱮᱦᱮᱧ ᱟᱯᱮ ᱟᱯᱮ ᱛᱮ ᱱᱚᱣᱟ ᱜᱟᱡᱟᱲ ᱨᱮ ᱟᱯᱮ ᱯᱮ ᱠᱩᱯᱞᱤᱭᱮᱫ ᱠᱤᱱᱟ, ᱥᱟᱵ ᱠᱟᱛᱮ ᱥᱤᱫᱷᱟᱹ ᱰᱟᱭᱨᱮᱠᱴ ᱢᱟᱹᱡᱷᱤ ᱦᱟᱲᱟᱢ ᱴᱷᱮᱡ ᱤᱫᱤ ᱡᱟᱹᱨᱩᱲ ᱛᱟᱦᱮᱸ ᱠᱟᱱᱟ, ᱟᱯᱮ ᱫᱚ ᱵᱟᱯᱮ ᱤᱫᱤ ᱠᱟᱱᱟ᱾ ᱛᱚ ᱱᱚᱜᱼᱚ ᱱᱚᱝᱠᱟᱧ ᱞᱟᱹᱭ ᱠᱮᱫ ᱛᱟᱵᱚᱱᱟ ᱤᱧ ᱫᱚ ᱜᱟᱛᱮ ᱠᱚ᱾ ᱪᱮᱫ ᱞᱮᱠᱟ ᱯᱮ ᱵᱩᱡᱷᱟᱹᱣ ᱠᱮᱫᱟ? ᱠᱟᱨᱚᱱ ᱪᱮᱫᱟᱜ ᱥᱮ ᱱᱚᱝᱠᱟᱱᱟᱜ ᱵᱷᱤᱰᱤᱭᱳ ᱤᱧᱟᱹᱜ ᱪᱮᱱᱮᱞ ᱨᱮ ᱦᱤᱡᱩᱜ ᱛᱮᱜᱮ ᱛᱟᱦᱮᱱᱟ᱾ ᱤᱧ ᱚᱱᱟᱜᱤᱧ ᱢᱮᱱᱟ ᱡᱮ ᱟᱯᱮ ᱱᱚᱝᱠᱟᱱᱟᱜ ᱵᱷᱤᱰᱤᱭᱳ ᱧᱮᱞ ᱞᱟᱹᱜᱤᱫ ᱛᱮ ᱱᱚᱣᱟ ᱪᱮᱱᱮᱞ ᱚᱵᱚᱥᱥᱳᱭ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱱᱚᱝᱠᱟᱱᱟᱜ ᱵᱷᱤᱰᱤᱭᱳ ᱟᱨᱦᱚᱸ ᱦᱤᱡᱩᱜᱼᱟ, ᱴᱷᱤᱠ ᱜᱮᱭᱟ? ᱪᱚᱞᱚ ᱛᱟᱦᱚᱞᱮ ᱱᱚᱣᱟ ᱨᱮᱱᱟᱜ ᱵᱟᱨᱮᱛᱮ ᱚᱯᱤᱱᱤᱭᱚᱱ ᱟᱯᱮ ᱯᱮ ᱞᱟᱹᱭᱟ ᱟᱨ ᱤᱧ ᱚᱱᱟ ᱨᱮᱱᱟᱜ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱸᱰᱮ ᱜᱮ ᱢᱩᱪᱟᱹᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾